ᱜᱟᱭᱤᱥ, ᱡᱩᱱᱤ ᱥᱤᱝ ᱞᱟᱡ ᱠᱟᱫᱤᱧᱟᱹᱧ᱾ ᱞᱟᱡ ᱠᱟᱫᱤᱧᱟᱹᱧ᱾ ᱧᱮᱞᱮᱫ ᱠᱟᱱᱟ ᱯᱮ, ᱟᱹᱰᱤ ᱥᱮᱱᱴᱤᱝ ᱠᱚᱲᱟ ᱠᱟᱱᱟ ᱩᱱᱤ᱾ ᱱᱚᱣᱟ ᱢᱟᱞᱮ ᱵᱩᱡᱽ ᱠᱮᱫ ᱡᱮ ᱮᱵᱨᱮ ᱟᱢ ᱫᱚᱢ ᱞᱟᱡ ᱟᱠᱟᱱᱟ᱾ ᱮᱵᱨᱮ ᱱᱚᱣᱟ ᱵᱟᱹᱧ ᱵᱩᱡᱽ ᱫᱟᱲᱮᱭᱟᱜ ᱠᱟᱱᱟ ᱤᱧ ᱫᱚ ᱡᱮ ᱟᱢ ᱫᱚ ᱜᱤᱫᱽᱨᱟᱹ ᱚᱠᱟ ᱵᱷᱩᱜᱟᱹᱜ ᱠᱷᱚᱱ ᱮᱢ ᱵᱩᱥᱟᱹᱜᱮᱭᱟ, ᱰᱮᱠᱮ ᱵᱷᱩᱜᱟᱹᱜ ᱠᱷᱚᱱ ᱮᱢ ᱵᱩᱥᱟᱹᱜᱮᱭᱟ ᱥᱮ ᱞᱚᱡ ᱵᱷᱩᱜᱟᱹᱜ ᱠᱷᱚᱱ ᱮᱢ ᱵᱩᱥᱟᱹᱜᱮᱭᱟ? ᱟᱢ ᱫᱚᱢ ᱦᱮᱨᱮᱞ ᱠᱟᱱᱟ, ᱦᱮᱨᱮᱞ ᱠᱷᱚᱱ ᱮᱢ ᱤᱭᱟᱹᱣ ᱠᱟᱱᱟᱢ, ᱞᱟᱡ ᱟᱠᱟᱱᱟᱢ, ᱯᱨᱮᱜᱱᱮᱱᱴ ᱟᱠᱟᱱᱟᱢ᱾ ᱮᱵᱨᱮ ᱟᱢᱟᱜ ᱫᱚ ᱪᱩᱪᱩᱡ ᱛᱚ ᱵᱟᱹᱱᱩᱜᱼᱟ, ᱮᱵᱨᱮ ᱞᱚᱡ ᱵᱷᱩᱜᱟᱹᱜ ᱠᱷᱚᱱ ᱜᱤᱫᱽᱨᱟᱹᱢ ᱵᱩᱥᱟᱹᱜᱮᱭᱟ ᱥᱮ ᱰᱮᱠᱮ ᱵᱷᱩᱜᱟᱹᱜ ᱠᱷᱚᱱ, ᱚᱱᱟᱜᱮ ᱤᱧ ᱫᱚ ᱵᱟᱹᱧ ᱵᱩᱡᱽ ᱫᱟᱲᱮᱭᱟᱜ ᱠᱟᱱᱟ᱾ ᱛᱚ ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱟᱠᱟᱫ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱵᱮᱥᱤ ᱵᱟᱝ ᱡᱷᱟᱲᱯᱷᱟᱝ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱟᱹᱜᱤᱫ᱾ ᱛᱮᱦᱮᱧ ᱫᱚ ᱩᱱᱤ ᱰᱷᱤᱢᱱᱤ ᱜᱮ ᱨᱳᱥᱴ ᱛᱟᱵᱚᱱᱟ, ᱢᱟᱱᱮ ᱦᱮᱨᱮᱞ ᱦᱩᱭ ᱯᱨᱮᱜᱱᱮᱱᱴ ᱨᱮᱭᱟᱜ, ᱢᱟᱱᱮ ᱞᱟᱡ ᱨᱮᱭᱟᱜ, ᱜᱤᱫᱽᱨᱟᱹ ᱵᱩᱥᱟᱹᱜ ᱨᱮᱭᱟᱜ ᱫᱚᱢᱮ ᱥᱚᱠ ᱛᱟᱭ᱾ ᱪᱟᱸᱫᱳ ᱵᱚᱸᱜᱟ ᱢᱮᱱ ᱠᱮᱭᱟ ᱥᱮ ᱡᱮ ᱤᱧ ᱫᱚ ᱟᱹᱭ ᱢᱟᱹᱭ ᱜᱮ ᱡᱚᱱᱢᱚᱧ ᱢᱮ, ᱮᱸᱰᱮᱠᱷᱟᱡ ᱡᱚᱛᱚ ᱠᱚᱲᱟ ᱠᱚ ᱴᱟᱯᱟᱴᱚᱯ ᱠᱮᱭᱟ ᱟᱨ ᱡᱚᱛᱚ ᱠᱚᱲᱟ ᱥᱚᱸᱜᱮ ᱮᱢ ᱴᱟᱯᱟᱴᱚᱯ ᱠᱚᱣᱟ ᱟᱨ ᱜᱤᱫᱽᱨᱟᱹᱢ ᱵᱩᱥᱟᱹᱜ ᱠᱮᱠᱚᱣᱟ, ᱩᱱᱟᱹᱜ ᱡᱩᱫᱤ ᱜᱤᱫᱽᱨᱟᱹ ᱮᱸᱜᱟᱛ ᱥᱟᱱᱟᱣ ᱟᱠᱟᱫ ᱢᱮᱠᱷᱟᱡ ᱫᱚ᱾ बात तो सही है। ᱧᱮᱞ ᱯᱮ ᱵᱷᱤᱰᱤᱭᱳ ᱡᱩᱛ ᱫᱚ ᱡᱮ ᱤᱧ ᱫᱚᱧ ᱞᱟᱡ ᱟᱠᱟᱱᱟ, ᱞᱟᱡ ᱟᱠᱟᱱᱟ, ᱩᱱᱟᱹᱜ ᱜᱮ ᱟᱹᱭ ᱢᱟᱹᱭ ᱡᱩᱛ ᱥᱟᱱᱟᱣ ᱟᱠᱟᱫ ᱢᱮᱭᱟ᱾ ᱩᱱᱤ ᱡᱩᱱᱤ ᱥᱤᱝ ᱨᱮᱱ ᱜᱤᱫᱽᱨᱟᱹ ᱡᱚᱱᱢᱚ ᱥᱟᱱᱟᱭᱮᱫ ᱢᱮᱭᱟ, ᱱᱤᱨᱞᱚᱡᱽᱡᱚ ᱠᱟᱱᱟ᱾ ᱟᱢ ᱫᱚ ᱦᱮᱨᱮᱞ ᱠᱟᱱᱟᱢ, ᱦᱮᱨᱮᱞ ᱞᱮᱠᱟ ᱵᱷᱤᱰᱤᱭᱳ ᱡᱩᱛ ᱢᱮ, ᱥᱮ ᱫᱚ ᱵᱟᱝ ᱦᱮᱨᱮᱞ ᱦᱩᱭ ᱟᱹᱭ ᱢᱟᱹᱭ ᱞᱮᱠᱟ᱾ ᱱᱤᱛᱚᱜ ᱫᱚ ᱟᱨᱚ ᱢᱟᱱᱮ ᱡᱚᱛᱚ ᱥᱤᱢᱟᱢ ᱚᱛᱤᱠᱨᱚᱢ ᱠᱟᱜᱼᱟ᱾ ᱞᱟᱡ ᱟᱠᱟᱱᱟᱢ, ᱢᱟ ᱞᱟᱡ ᱟᱠᱟᱱᱟ, ᱚᱱᱟ ᱨᱮᱭᱟᱜ ᱵᱷᱤᱰᱤᱭᱳᱭ ᱡᱩᱛ ᱟᱠᱟᱫᱟ᱾ ᱰᱷᱮᱢᱱᱟ ᱜᱮ ᱯᱮᱨᱮ ᱞᱟᱡ ᱢᱟᱢ ᱞᱟᱡ ᱟᱠᱟᱱᱟ, ᱯᱮᱨᱮ ᱜᱤᱫᱽᱨᱟᱹ ᱚᱠᱟ ᱠᱷᱚᱱ ᱵᱩᱥᱟᱹᱜᱮ, ᱰᱮᱠᱮ ᱵᱷᱩᱜᱟᱹᱜ ᱠᱷᱚᱱ ᱥᱮ ᱞᱚᱡ ᱵᱷᱩᱜᱟᱹᱜ ᱠᱷᱚᱱ, ᱪᱮᱫᱟᱜ ᱥᱮ ᱪᱩᱪᱩᱡ ᱫᱚ ᱟᱢᱟᱜ ᱫᱚ ᱵᱟᱹᱱᱩᱜ ᱛᱟᱢᱟ᱾ ᱱᱟᱝᱴᱟ ᱮᱲᱮ ᱢᱟᱱᱮ ᱩᱞᱴᱟᱹ ᱯᱷᱩᱞᱴᱟᱹ ᱵᱟᱭ ᱢᱮᱱ ᱦᱚᱪᱚ ᱢᱮᱠᱷᱟᱡ ᱵᱟᱝ ᱦᱩᱭᱩᱜᱼᱟ᱾ ᱦᱮᱨᱮᱞ ᱠᱟᱱᱟᱢ, ᱦᱮᱨᱮᱞ ᱞᱮᱠᱟ ᱵᱷᱤᱰᱤᱭᱳ ᱡᱩᱛ ᱢᱮ, ᱛᱚᱵᱮ ᱛᱚ ᱟᱞᱮ ᱦᱚᱸ ᱵᱟᱞᱮ ᱨᱳᱥᱴ ᱢᱮᱭᱟ᱾ ᱠᱤᱪᱷᱩ ᱫᱤᱱ ᱵᱟᱹᱧ ᱨᱳᱥᱴ ᱠᱟᱛᱮ ᱢᱚᱡᱽ ᱢᱚᱡᱽ ᱵᱷᱤᱰᱤᱭᱳ ᱡᱩᱛᱮᱫ ᱛᱟᱦᱮᱱᱟ᱾ ᱱᱮᱛᱟᱨ ᱫᱚ ᱟᱨᱦᱚᱸ ᱢᱤᱫᱴᱮᱡ ᱟᱨᱚ ᱮᱴᱟᱜ ᱟᱭᱰᱤ ᱡᱩᱛ ᱠᱟᱫᱟ, ᱨᱟᱱᱰᱤ ᱢᱟᱱᱰᱤ ᱪᱮᱫ ᱠᱚ ᱟᱭᱰᱤ ᱡᱩᱛ ᱠᱟᱫᱟ, ᱚᱱᱟ ᱨᱮᱦᱚᱸ ᱚᱱᱠᱟᱱᱟᱜ ᱰᱷᱮᱢᱱᱟ ᱰᱷᱮᱢᱱᱟ ᱵᱷᱤᱰᱤᱭᱳ ᱡᱩᱛ ᱫᱟ᱾ ᱢᱟᱱᱮ ᱩᱱᱤ ᱫᱚ ᱪᱮᱫ ᱮᱢ ᱢᱮᱛᱟᱭᱟ, ᱪᱤᱞᱤ ᱱᱤᱨᱞᱚᱡᱽᱡᱚ ᱦᱚᱲ ᱵᱷᱟᱹᱭ, ᱦᱟᱱᱟ ᱨᱮᱜᱮ ᱵᱷᱤᱭᱩᱥ ᱵᱟᱝ ᱦᱤᱡᱩᱜ ᱠᱟᱱ ᱛᱟᱢᱟ ᱡᱮ ᱱᱚᱸᱰᱮᱢ ᱤᱭᱟᱹ ᱦᱮᱡ ᱠᱟᱱᱟ, ᱱᱚᱣᱟ ᱨᱮ ᱟᱨ ᱢᱤᱫᱴᱮᱡ ᱟᱭᱰᱤᱢ ᱡᱩᱛ ᱠᱟᱫᱟ, ᱱᱚᱣᱟ ᱱᱟᱝᱴᱤ ᱜᱤᱨᱤ ᱠᱚᱨᱟᱣ ᱞᱟᱹᱜᱤᱫ᱾ ᱦᱟᱱᱟ ᱨᱮᱫᱚ, ᱦᱟᱱᱟ ᱫᱚ ᱠᱚᱢ ᱛᱟᱦᱮᱸ ᱠᱟᱱᱟ ᱠᱤ, ᱱᱚᱣᱟ ᱨᱮ ᱟᱨᱚ ᱚᱱᱠᱟᱱᱟᱜ ᱵᱷᱤᱰᱤᱭᱳᱢ ᱡᱩᱛ ᱫᱟ᱾ ᱱᱟᱝᱴᱟ ᱤᱲᱤᱡ ᱜᱮᱱᱮ ᱮᱢ, ᱦᱚᱲ ᱦᱩᱭ ᱟᱢ ᱫᱚ ᱦᱚᱲ ᱥᱚᱢᱟᱡᱮᱢ ᱰᱩᱵᱟᱹᱣ ᱪᱟᱵᱟ ᱠᱮᱫᱟ᱾ ᱰᱷᱮᱢᱱᱟ ᱜᱮᱱᱮ ᱮᱢ, ᱟᱹᱭ ᱢᱟᱹᱭᱮᱢ ᱛᱟᱦᱮᱸ ᱞᱮᱱ ᱠᱷᱟᱡ ᱫᱚ ᱟᱹᱭ ᱢᱟᱹᱭ ᱦᱩᱭ ᱵᱚᱞᱟ ᱪᱚᱞᱮ, ᱠᱤᱱᱛᱩ ᱟᱢ ᱫᱚ ᱦᱮᱨᱮᱞ ᱦᱩᱭ ᱟᱹᱭ ᱢᱟᱹᱭ ᱥᱟᱱᱟᱭᱮᱫ ᱢᱮᱭᱟ, ᱟᱨ ᱚᱱᱟ ᱦᱚᱸ ᱞᱟᱡ ᱥᱟᱱᱟᱭᱮᱫ ᱢᱮᱭᱟ, ᱡᱩᱱᱤ ᱥᱤᱝ ᱨᱮᱱ ᱜᱤᱫᱽᱨᱟᱹ ᱵᱩᱥᱟᱹᱜ ᱥᱟᱱᱟᱭᱮᱫ ᱢᱮᱭᱟ᱾ ছি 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 ছি। ᱤᱥ, ᱤᱧ ᱱᱚᱰᱮ ᱛᱤᱧ ᱫᱚᱱ ᱜᱚᱡᱚᱜᱼᱟ᱾ ᱪᱮᱫᱟᱜ ᱤᱧ ᱜᱚᱡᱚᱜᱼᱟ? ᱞᱟᱭᱤᱠ ᱯᱷᱚᱞᱳᱣᱟᱨᱥ ᱵᱟᱹᱧ ᱧᱟᱢ ᱮᱫᱟ, ᱚᱱᱟᱛᱮ ᱤᱧ ᱫᱚᱱ ᱜᱚᱡᱚᱜᱼᱟ, ᱜᱟᱭᱤᱥ᱾ ᱦᱮᱸ, ᱦᱮᱸ, ᱟᱢ ᱫᱚ ᱫᱚᱱ ᱜᱩᱡᱩᱜ ᱢᱮ, ᱚᱱᱟ ᱫᱟᱜ ᱨᱮᱜᱮ ᱫᱚᱱ ᱜᱩᱡᱩᱜ ᱢᱮ, ᱚᱱᱟ ᱰᱚᱵᱷᱟᱜ ᱫᱟᱜ ᱨᱮᱜᱮ ᱫᱚᱱ ᱜᱩᱡᱩᱜ ᱢᱮ᱾ ᱟᱢ ᱜᱚᱡ ᱞᱮᱱᱠᱷᱟᱡ ᱵᱟᱝ ᱟᱞᱮ ᱥᱟᱱᱛᱤ ᱞᱮ ᱧᱟᱢᱟ, ᱥᱟᱱᱛᱟᱲ ᱥᱚᱢᱟᱡᱽ ᱛᱷᱚᱲᱟ ᱥᱟᱱᱛᱤᱭ ᱧᱟᱢᱟ᱾ ᱰᱷᱮᱢᱱᱟ ᱜᱮ᱾ ᱥᱟᱱᱛᱟᱲ ᱥᱚᱢᱟᱡᱽ ᱮᱠᱫᱚᱢ ᱤᱭᱟᱹ ᱚᱯᱚᱢᱟᱱ ᱫᱟ ᱵᱟᱝ, ᱢᱟᱱᱮ ᱥᱟᱢᱟᱝ ᱨᱮ ᱧᱟᱢ ᱠᱮᱫ ᱵᱟᱝ, ᱞᱮᱵᱮᱫ ᱮᱢᱚᱱᱤᱧ ᱞᱮᱵᱮᱫ ᱠᱮᱢᱟ ᱵᱟᱝ, ᱠᱚᱨᱚᱜ ᱠᱚᱨᱚᱜ ᱵᱩᱡᱽ ᱧᱟᱢ ᱠᱮᱭᱟ ᱱᱚᱝᱠᱟ ᱦᱮᱨᱮᱞ ᱦᱩᱭ ᱤᱢᱮᱞ ᱥᱟᱡᱟᱣ ᱨᱮᱭᱟᱜ ᱪᱮᱫ ᱞᱮᱠᱟ ᱤᱭᱟᱹ ᱥᱩᱠ, ᱚᱱᱮ ᱚᱱᱠᱟ ᱞᱮᱵᱮᱫ ᱞᱮᱵᱮᱫ ᱛᱤᱧ ᱵᱩᱡᱽ ᱧᱚᱜ ᱢᱟ᱾ ᱫᱮᱲᱟᱣᱟᱛᱟᱢ ᱜᱮ ᱱᱮ ᱮᱢ᱾ ᱫᱚᱱ ᱜᱩᱡᱩᱜ ᱢᱮ, ᱟᱞᱮ ᱦᱚᱸ ᱛᱷᱚᱲᱟ ᱥᱟᱱᱛᱤ ᱛᱮᱞᱮ ᱛᱟᱦᱮᱱᱟ᱾ ᱢᱟᱸᱫᱟ ᱨᱮᱜᱮ ᱱᱮ ᱜᱩᱡᱩᱜ ᱤᱧ ᱜᱩᱡᱩᱜ, ᱦᱟᱡᱟᱨ ᱜᱚᱴᱮᱡ ᱵᱷᱤᱰᱤᱭᱳ ᱨᱮ ᱢᱮᱱ ᱠᱟᱛᱮ ᱡᱮᱧ ᱜᱩᱡᱩᱜᱼᱟ ᱜᱩᱡᱩᱜ, ᱞᱟᱭᱤᱠ ᱵᱟᱹᱧ ᱧᱟᱢ ᱮᱫᱟ, ᱵᱷᱤᱭᱩᱡᱽ ᱵᱟᱹᱧ ᱧᱟᱢ ᱮᱫᱟ᱾ ᱟᱢ ᱫᱚ ᱱᱚᱣᱟ ᱫᱚ ᱠᱷᱟᱹᱞᱤ ᱞᱚᱡ ᱮᱢ ᱧᱟᱢ ᱮᱫᱟ ᱛᱚ, ᱟᱫᱚ ᱪᱮᱫ ᱨᱮᱭᱟᱜ ᱫᱚᱨᱠᱟᱨ? ᱢᱟᱸᱫᱟ ᱨᱮᱜᱮ ᱱᱮ ᱮᱢ, ᱟᱢᱟᱜ ᱡᱟᱦᱟᱸ ᱠᱟᱹᱭᱛᱩᱠ ᱛᱟᱢ, ᱡᱚᱛᱚ ᱦᱚᱲ ᱡᱟᱹᱱᱤᱡ ᱞᱚᱡ ᱜᱮᱠᱚ ᱮᱢᱟᱢ ᱛᱟᱦᱮᱱᱟ, ᱞᱟᱭᱤᱠ ᱠᱚᱢᱮᱱᱴ ᱵᱟᱹᱜᱤᱭᱟᱛᱮ᱾ ᱵᱚᱞᱮᱱ ᱠᱤ? ᱟᱢ ᱵᱷᱟᱹᱭ ᱵᱷᱤᱰᱤᱭᱳᱢ ᱡᱩᱛᱟ, ᱛᱷᱚᱲᱟ ᱢᱚᱡᱽ ᱧᱚᱜ ᱜᱮ ᱡᱩᱛ ᱢᱮ, ᱚᱱᱟ ᱫᱚ ᱟᱢᱟᱜ ᱵᱮᱠᱛᱤᱜᱚᱛᱚ ᱵᱮᱯᱟᱨ ᱠᱟᱱ ᱛᱟᱢᱟ, ᱚᱱᱟ ᱞᱮ ᱵᱩᱡᱮᱫ ᱜᱮᱭᱟ, ᱠᱤᱱᱛᱩ ᱚᱱᱠᱟ ᱮᱢᱟᱹᱭ ᱞᱮᱠᱟᱢ ᱥᱟᱡᱟᱜᱼᱟ ᱟᱨ ᱢᱮᱱᱟ ᱞᱟᱡ ᱤᱱᱤᱧ ᱤᱭᱟᱹᱭᱤᱱᱤᱧ, ᱚᱱᱟ ᱫᱚ ᱟᱞᱮ ᱫᱚ ᱵᱟᱞᱮ ᱥᱟᱦᱟᱣᱟ ᱛᱚ᱾ ᱚᱱᱟ ᱦᱚᱸ ᱤᱱᱥᱴᱟᱜᱨᱟᱢ ᱨᱮ ᱦᱮᱡ ᱠᱟᱛᱮ ᱟᱢ ᱡᱟᱦᱟᱸ ᱞᱮᱠᱟ ᱢᱟᱱᱮ ᱟᱢᱟᱜ ᱞᱟᱭᱤᱯᱷ, ᱚᱱᱟ ᱯᱟᱨᱥᱚᱱᱟᱞ ᱞᱟᱭᱤᱯᱷ ᱠᱟᱱᱟ, ᱟᱢ ᱡᱟᱦᱟᱸ ᱞᱮᱠᱟᱭ ᱢᱮᱜᱮ, ᱠᱤᱱᱛᱩ ᱤᱱᱥᱴᱟᱜᱨᱟᱢ ᱨᱮ ᱱᱚᱝᱠᱟᱱᱟᱜ ᱦᱤᱡᱩᱜ ᱠᱷᱟᱱ ᱟᱞᱮ ᱫᱚᱞᱮ ᱨᱳᱥᱴ ᱜᱮᱭᱟ ᱛᱚ, ᱨᱳᱥᱴᱟᱨ ᱫᱚᱠᱚ ᱨᱳᱥᱴ ᱜᱮᱭᱟ ᱛᱚ᱾ ᱟᱢ ᱡᱟᱦᱟᱸ ᱵᱷᱤᱰᱤᱭᱳᱢ ᱡᱩᱛᱟ ᱛᱷᱚᱲᱟ ᱢᱳᱴᱤᱵᱷᱮᱥᱚᱱ ᱵᱷᱤᱰᱤᱭᱳ ᱡᱩᱛ ᱢᱮ, ᱡᱟᱛᱮ ᱮᱴᱟᱜ ᱦᱚᱲ ᱠᱚᱦᱚᱸ ᱠᱚ ᱛᱷᱚᱲᱟ ᱠᱚ ᱢᱳᱴᱤᱵᱷᱮᱥᱚᱱᱚᱜ ᱡᱮ ᱦᱮᱸ ᱱᱩᱭ ᱫᱚ ᱵᱷᱟᱹᱞᱤ ᱵᱷᱤᱰᱤᱭᱳ ᱫᱚ, ᱤᱧ ᱦᱚᱸ ᱱᱚᱣᱟ ᱞᱟᱭᱤᱱ ᱛᱤᱧ ᱪᱟᱞᱟᱜ ᱠᱷᱟᱱ ᱤᱧ ᱦᱚᱸ ᱱᱚᱝᱠᱟᱭᱤᱧ ᱩᱱᱱᱚᱛᱤ᱾ ᱥᱮ ᱫᱚ ᱵᱟᱝ, ᱟᱢ ᱫᱚ ᱦᱟᱱᱮ ᱦᱮᱨᱮᱞ ᱦᱩᱭ ᱟᱹᱭᱢᱟᱹᱭ ᱞᱮᱠᱟ ᱵᱷᱤᱰᱤᱭᱳᱢ ᱡᱩᱛ ᱫᱟ, ᱞᱟᱡᱚᱜ ᱠᱟᱱᱟᱢ, ᱪᱤᱠᱟᱹᱜ ᱠᱟᱱᱟ, ᱢᱟᱱᱮ ᱪᱮᱫ ᱤᱧ ᱢᱮᱛᱟᱢᱟ ᱵᱷᱟᱹᱭ, ᱟᱢ ᱫᱚ ᱰᱮᱠᱮ ᱮᱝᱲᱟᱝ ᱜᱮ ᱮᱢ ᱦᱮᱨᱮᱞ ᱦᱚ, ᱦᱮᱨᱮᱞ ᱡᱚᱱᱢᱚ ᱨᱮ ᱠᱚᱞᱚᱝᱠᱚ ᱠᱟᱱᱟ᱾ ᱴᱷᱤᱠ ᱵᱚᱞᱮᱪᱷᱤᱥ᱾ ᱦᱮ ᱵᱷᱟᱜᱽᱣᱟᱱ, ᱢᱮᱱᱫᱟᱹᱧ ᱥᱮ ᱱᱩᱭ ᱞᱮᱠᱟᱱ ᱫᱚᱜᱽᱞᱟ ᱦᱚᱲ ᱱᱚᱣᱟ ᱯᱨᱤᱛᱷᱤᱵᱤ ᱨᱮ ᱵᱟᱯᱮ ᱧᱮᱞ ᱟᱠᱟᱫ ᱠᱚᱣᱟ᱾ ᱪᱮᱫ ᱭᱟ ᱱᱚᱣᱟ ᱦᱚᱨᱚᱜ ᱠᱟᱛᱮ ᱫᱚᱢ ᱮᱱᱮᱡ ᱠᱟᱱᱟ, ᱰᱮᱠᱮ ᱮᱝᱲᱟᱝ ᱜᱮ ᱮᱢ, ᱟᱝᱜᱽᱨᱚᱵ ᱯᱮᱱ ᱵᱟᱝ ᱡᱩᱴᱟᱹᱣ ᱟᱠᱟᱫ ᱢᱮᱭᱟ, ᱵᱷᱤᱲᱣᱟᱹ ᱡᱚᱛᱚᱜ ᱜᱮ ᱮᱢ᱾ ᱱᱚᱣᱟ ᱪᱮᱫ ᱦᱚᱨᱚᱜ ᱠᱟᱛᱮᱢ ᱮᱱᱮᱡ ᱠᱟᱱᱟ? ᱱᱚᱣᱟ ᱠᱷᱚᱱ ᱵᱚᱨᱚᱝ ᱰᱟᱝᱴᱟ ᱠᱟᱛᱮᱢ ᱮᱱᱮᱡ ᱠᱚᱜᱼᱟ ᱵᱟᱝ, ᱟᱨᱚ ᱵᱷᱟᱞᱮ ᱵᱷᱤᱭᱩᱥ ᱮᱢ ᱧᱟᱢ ᱠᱮᱭᱟ, ᱞᱟᱭᱤᱠ ᱠᱚᱢᱮᱱᱴ ᱮᱢ ᱧᱟᱢ ᱠᱮᱭᱟ᱾ ᱫᱚᱜᱽᱞᱟ ᱜᱮ ᱞᱟᱭᱤᱠ ᱠᱚᱢᱮᱱᱴ ᱦᱚᱛᱮᱡ ᱛᱮ ᱦᱟᱱᱮᱢ ᱫᱚᱱ ᱜᱩᱡᱩᱜ ᱠᱟᱱᱟ᱾ ᱞᱟᱝᱴᱟ ᱠᱟᱛᱮ ᱜᱮ ᱮᱱᱮᱡ ᱢᱮᱥᱮ, ᱱᱚᱣᱟ ᱟᱝᱜᱽᱨᱚᱵ ᱦᱚᱨᱚᱜ ᱠᱟᱛᱮ ᱪᱮᱫ ᱱᱚᱣᱟ ᱫᱚ ᱥᱟᱵᱤᱛ ᱮᱫᱟ? ᱞᱟᱝᱴᱟ ᱠᱟᱛᱮ ᱮᱱᱮᱡ ᱢᱮ, ᱛᱷᱚᱲᱟ ᱵᱷᱤᱭᱩᱥ ᱦᱚᱸᱢ ᱧᱟᱢᱟ, ᱞᱟᱭᱤᱠ ᱠᱚᱢᱮᱱᱴ ᱦᱚᱸᱢ ᱧᱟᱢᱟ᱾ ᱚᱱᱟ ᱞᱟᱹᱜᱤᱫ ᱛᱮᱢ ᱫᱚᱱ ᱜᱩᱡᱩᱜ ᱠᱟᱱ ᱛᱟᱦᱮᱱᱟ, ᱵᱚᱥᱲᱟ ᱜᱮ ᱮᱱᱮᱡ ᱮᱢ᱾ ᱫᱚᱱ ᱜᱩᱡᱩᱜ ᱫᱚ ᱵᱟᱝ ᱦᱩᱭᱩᱜ ᱛᱟᱢᱟ, ᱞᱟᱝᱴᱟ ᱠᱟᱛᱮ ᱵᱷᱤᱰᱤᱭᱳ ᱡᱩᱛ ᱢᱮ, ᱧᱮᱞᱟᱢ ᱵᱷᱟᱹᱞᱤ ᱵᱷᱤᱭᱩᱥ ᱮᱢ ᱧᱟᱢ ᱟᱠᱟᱫᱟ ᱟᱨ ᱵᱷᱟᱹᱞᱤ ᱠᱚᱢᱮᱱᱴ ᱦᱚᱸᱢ ᱧᱟᱢ ᱟᱠᱟᱫᱟ᱾ ᱵᱩᱡᱽ ᱠᱮᱫᱟᱢ? ᱫᱚᱜᱽᱞᱟ ᱜᱮ ᱮᱱᱮᱡ ᱠᱟᱱᱟᱭ ᱱᱚᱣᱟ ᱫᱚ᱾ ᱠᱤ ᱢᱟᱱᱩᱥ ᱨᱮ ᱵᱟᱵᱟ, ᱪᱷᱤ! ᱢᱟᱱᱮ ᱤᱱᱥᱴᱟᱜᱨᱟᱢ ᱨᱮ ᱠᱚᱭᱮᱠᱴᱤ ᱵᱷᱤᱭᱩᱥ ᱧᱟᱢ ᱞᱟᱹᱜᱤᱫ ᱩᱱᱟᱹᱜ ᱱᱤᱨᱞᱚᱡᱽᱡᱚ ᱠᱟᱹᱢᱤ, ᱪᱷᱤ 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 ᱪᱷᱤ, ᱵᱟᱯᱨᱮ ᱵᱟᱯᱨᱮ᱾ ᱟᱢ ᱫᱚᱭᱟ ᱢᱟᱹᱱᱢᱤ ᱡᱚᱱᱢᱚ ᱠᱟᱛᱮ ᱟᱢ ᱫᱚ ᱡᱟᱱᱣᱟᱨ ᱡᱚᱱᱢᱚ ᱵᱚᱨᱚᱝ ᱵᱷᱟᱹᱞᱤ᱾ ᱡᱟᱱᱣᱟᱨ ᱫᱚ ᱛᱷᱚᱲᱟ ᱠᱚ ᱵᱩᱡᱟ ᱡᱟᱦᱟᱱᱟᱜ ᱢᱮᱛᱟᱣ ᱠᱷᱟᱡ, ᱟᱢ ᱫᱚ ᱡᱟᱱᱣᱟᱨ ᱠᱷᱚᱡ ᱦᱚᱸ ᱩᱫᱽᱫᱷᱤᱱ ᱫᱚᱭᱟ᱾ ᱤᱬᱤ ᱜᱮ ᱮᱢ᱾ ᱱᱟᱝᱴᱟ ᱠᱟᱛᱮ, ᱛᱟᱨ ᱛᱷᱮᱠᱮ ᱵᱚᱨᱚᱝ ᱱᱟᱝᱴᱟ ᱠᱟᱛᱮ ᱮᱱᱮᱡ ᱢᱮ, ᱛᱷᱚᱲᱟ ᱵᱷᱟᱹᱞᱤ ᱵᱷᱤᱭᱩᱥ ᱮᱢ ᱧᱟᱢᱟ, ᱫᱟᱲᱟᱣ ᱛᱟᱢ᱾ ᱟᱨ ᱡᱩᱫᱤ ᱴᱟᱯᱟᱴᱚᱯ ᱨᱮᱭᱟᱜ ᱵᱷᱤᱰᱤᱭᱳᱢ ᱡᱩᱛᱟ ᱵᱟᱝ, ᱛᱚ ᱚᱱᱟᱨᱮ ᱟᱨᱚ ᱵᱮᱥᱤ ᱵᱷᱟᱭ ᱤᱭᱟᱹᱢ ᱧᱟᱢᱟ, ᱵᱷᱤᱭᱩᱥ ᱮᱢ ᱧᱟᱢᱟ, ᱯᱚᱭᱥᱟ ᱦᱚᱸᱢ ᱨᱳᱡᱽᱜᱟᱨ ᱫᱟᱲᱮᱭᱟᱜᱼᱟ᱾ ᱡᱟᱦᱟᱸᱭ ᱟᱢ ᱩᱱᱠᱩ ᱠᱚᱲᱟ ᱦᱚᱲ ᱜᱮ, ᱠᱚᱲᱟ ᱦᱚᱲ ᱠᱚ ᱴᱟᱯᱟᱴᱚᱯᱚᱜ ᱠᱟᱱᱟ ᱥᱮ, ᱠᱚᱲᱟ ᱦᱚᱲ ᱠᱚ ᱠᱚᱱᱮᱠᱴ ᱢᱮᱭᱟ ᱟᱨ ᱠᱚᱲᱟ ᱦᱚᱲ ᱥᱚᱸᱜᱮ ᱮᱢ ᱴᱟᱯᱟᱴᱚᱯᱚᱜᱼᱟ, ᱮᱸᱰᱮᱠᱷᱟᱱ ᱚᱱᱟ ᱠᱷᱚᱱ ᱟᱨᱚ ᱵᱮᱥᱤ ᱵᱷᱤᱭᱩᱥ ᱮᱢ ᱧᱟᱢᱟ, ᱯᱚᱭᱥᱟ ᱦᱚᱸᱢ ᱧᱟᱢᱟ, ᱵᱩᱡᱽ ᱠᱮᱫᱟᱢ? ᱱᱟᱝᱴᱟ ᱠᱟᱱᱟ᱾ ᱤᱱᱥᱴᱟᱜᱨᱟᱢ ᱦᱮᱡ ᱠᱟᱛᱮ ᱪᱮᱫ ᱮᱢ ᱧᱟᱢ ᱮᱫᱟ? ᱠᱷᱟᱹᱞᱤ ᱠᱚᱢᱮᱱᱴ ᱵᱚᱠᱥ ᱨᱮᱠᱚ ᱮᱜᱮᱨᱮᱫ ᱢᱮᱭᱟ, ᱟᱨ ᱪᱮᱫ ᱮᱢ ᱧᱟᱢ ᱮᱫᱟ? ᱞᱟᱭᱤᱠ ᱠᱚᱢᱮᱱᱴ ᱫᱚ ᱵᱟᱝ ᱦᱤᱡᱩᱜ ᱠᱟᱱᱟ, ᱞᱟᱹᱜᱤᱫ ᱮᱢ ᱫᱚᱱ ᱜᱩᱡᱩᱜ ᱠᱟᱱ ᱛᱟᱦᱮᱸᱱ᱾ ᱠᱚᱢᱮᱱᱴ ᱨᱮᱢ ᱧᱮᱞ ᱟᱠᱟᱫᱟ ᱪᱮᱫ ᱞᱮᱠᱟ ᱠᱚ ᱮᱜᱮᱨᱮᱫ ᱢᱮᱭᱟ? ᱪᱤᱞᱤ ᱱᱤᱨᱞᱚᱡᱡᱚᱭᱟ, ᱮᱴᱟᱜ ᱦᱚᱲ ᱡᱩᱫᱤ ᱠᱚ ᱛᱟᱦᱮᱸ ᱠᱚᱜᱼᱟ, ᱛᱟᱦᱚᱞᱮ ᱚᱱᱟ ᱢᱤᱫ ᱟᱸᱡᱽᱞᱤ ᱫᱟᱜ ᱨᱮᱠᱚ ᱰᱩᱵᱩᱡ ᱜᱚᱡ ᱠᱚᱜᱼᱟ᱾ ᱫᱮᱲᱟ ᱛᱟᱢ, ᱟᱢ ᱞᱟᱡᱟ ᱥᱚᱨᱚᱢ ᱡᱚᱛᱚᱢ ᱡᱚᱢ ᱪᱟᱵᱟᱣ ᱠᱟᱱᱟ, ᱡᱚᱛᱚ ᱚᱱᱠᱟᱱᱟᱜ ᱵᱷᱤᱰᱤᱭᱳ ᱡᱩᱫᱤᱢ ᱡᱩᱛ ᱫᱟ᱾ ᱞᱟᱡᱟ ᱥᱚᱨᱚᱢ ᱡᱩᱫᱤ ᱛᱟᱦᱮᱸ ᱠᱚᱜ ᱛᱟᱢᱟ, ᱛᱟᱦᱚᱞᱮ ᱱᱚᱝᱠᱟᱱᱟᱜ ᱵᱷᱤᱰᱤᱭᱳ ᱫᱚ ᱵᱟᱢ ᱡᱩᱛ ᱠᱮᱭᱟ, ᱛᱷᱚᱲᱟ ᱢᱚᱡᱽ ᱢᱚᱡᱽ ᱵᱷᱤᱰᱤᱭᱳᱢ ᱡᱩᱛ ᱠᱮᱭᱟ᱾ ᱮᱱᱮᱡ ᱥᱮᱨᱮᱧ ᱦᱚᱸᱢ ᱵᱟᱲᱟᱭ ᱜᱮᱭᱟ, ᱢᱚᱡᱽ ᱜᱮᱢ ᱮᱱᱮᱡ ᱠᱟᱱᱟ, ᱧᱮᱞ ᱟᱠᱟᱫ ᱛᱟᱢ ᱜᱮᱭᱟ ᱦᱟᱱᱟ ᱠᱚ ᱨᱤᱞᱥ᱾ ᱛᱚ ᱮᱱᱮᱡ ᱥᱮᱨᱮᱧ ᱮᱢ ᱵᱟᱲᱟᱭ ᱠᱷᱟᱱ ᱛᱷᱚᱲᱟ ᱮᱱᱮᱡ ᱢᱮᱭᱟ, ᱮᱱᱮᱡ ᱥᱮᱨᱮᱧ ᱨᱮᱭᱟᱜ ᱜᱮ ᱡᱩᱛ ᱢᱮ, ᱛᱷᱚᱲᱟ ᱰᱟᱭᱞᱚᱜᱽ ᱠᱚ, ᱥᱟᱱᱛᱟᱲ ᱥᱚᱢᱟᱡᱽ ᱨᱮ ᱩᱱᱟᱹᱜ ᱵᱷᱟᱭᱨᱟᱞ ᱵᱷᱟᱭᱨᱟᱞ ᱰᱟᱭᱞᱚᱜᱽ ᱦᱮᱱᱟᱜᱼᱟ, ᱚᱱᱟ ᱠᱚ ᱱᱤᱭᱮ ᱜᱮ ᱡᱩᱛ ᱢᱮ ᱥᱮ ᱠᱮᱱᱮ᱾ ᱚᱠᱚᱭ ᱪᱮᱫ ᱵᱟᱭ ᱢᱮᱛᱟᱢᱟ? ᱚᱱᱠᱟᱱ ᱦᱮᱨᱮᱞ ᱦᱩᱭ ᱟᱹᱭᱢᱟᱹᱭ ᱞᱩᱜᱽᱲᱤᱡ ᱦᱚᱨᱚᱜ ᱠᱟᱛᱮ ᱚᱱᱠᱟᱱ ᱱᱟᱝᱴᱟ ᱜᱤᱨᱤ ᱩᱫᱩᱜ ᱠᱟᱛᱮ ᱠᱤ ᱵᱟᱝ ᱦᱩᱭᱩᱜᱼᱟ? ᱱᱟᱝᱴᱟ ᱮᱱᱮᱡ ᱮᱱᱮᱡ ᱮᱢ, ᱛᱷᱚᱲᱟ ᱢᱚᱡᱽ ᱧᱚᱜ ᱵᱷᱤᱰᱤᱭᱳ ᱡᱩᱛ ᱢᱮ, ᱚᱠᱚᱭ ᱵᱟᱝ ᱠᱚ ᱨᱳᱥᱴ ᱢᱮᱭᱟ, ᱤᱧ ᱦᱚᱸ ᱵᱟᱹᱧ ᱨᱳᱥᱴ ᱢᱮᱭᱟ᱾ ᱚᱱᱠᱟᱱᱟᱜ ᱰᱷᱮᱢᱱᱟ ᱰᱷᱮᱢᱱᱟ ᱵᱷᱤᱰᱤᱭᱳᱢ ᱡᱩᱛ ᱠᱷᱟᱡ ᱫᱚᱠᱚ ᱨᱳᱥᱴ ᱢᱮ ᱜᱮᱭᱟ ᱛᱚ᱾ ᱰᱮᱠᱮ ᱮᱝᱲᱟᱝ ᱜᱮ ᱱᱮᱜ ᱮᱢ᱾ ᱟᱨ ᱵᱷᱤᱰᱤᱭᱳ ᱧᱮᱞ ᱛᱟᱦᱮᱱᱟ, ᱚᱱᱟ ᱞᱟᱹᱜᱤᱫ ᱦᱟᱱᱟ ᱡᱟᱦᱟᱸᱭ ᱢᱟᱨᱮ ᱟᱭᱰᱤ ᱛᱟᱭ, ᱚᱱᱟᱨᱮ ᱤᱧᱟᱹᱜ ᱜᱮ ᱰᱤᱯᱤ ᱞᱟᱜᱟᱣ ᱠᱟᱫᱟ᱾ ᱤᱧᱟᱹᱜ ᱡᱟᱦᱟᱸ ᱤᱭᱩᱴᱩᱵᱽ ᱛᱷᱟᱢᱵᱮᱞ ᱛᱟᱦᱮᱸ ᱠᱟᱱᱟ, ᱚᱱᱟ ᱜᱮ ᱠᱩᱢᱵᱽᱲᱩ ᱠᱟᱛᱮ ᱟᱭᱟᱜ ᱰᱤᱯᱤ ᱞᱟᱜᱟᱣ ᱠᱟᱫᱟ ᱤᱱᱥᱴᱟᱜᱨᱟᱢ ᱨᱮ᱾ ᱛᱚ ᱵᱷᱤᱰᱤᱭᱳ ᱫᱚ ᱱᱤᱥᱪᱚᱭᱮᱢ ᱧᱮᱞ ᱠᱟᱜ ᱜᱮᱭᱟ ᱡᱮ ᱱᱚᱝᱠᱟ ᱠᱚ ᱢᱤᱛᱟᱹᱧ ᱠᱟᱱᱟ᱾ ᱛᱚ ᱛᱷᱚᱲᱟ ᱜᱟᱱ ᱫᱚ ᱥᱩᱫᱷᱨᱟᱹᱜ ᱢᱮ, ᱱᱟᱝᱴᱟ ᱮᱲᱤᱡ ᱜᱮ ᱱᱮᱜ ᱮᱢ᱾ ᱠᱚᱯᱤ ᱫᱚ ᱚᱱᱟ ᱫᱚ ᱦᱚᱲᱟᱜ ᱮᱢ ᱠᱚᱯᱤ ᱫᱟᱲᱮᱭᱟᱜ ᱠᱟᱱᱟ, ᱵᱟᱢ ᱠᱚᱯᱤ ᱫᱟᱲᱮᱭᱟᱜ ᱠᱟᱱᱟ, ᱱᱚᱝᱠᱟ ᱠᱚ ᱢᱤᱛᱟᱹᱧ ᱠᱟᱱᱟ, ᱛᱷᱚᱲᱟ ᱤᱧ ᱦᱚᱸᱧ ᱤᱭᱟᱹ ᱥᱩᱫᱷᱨᱟᱹᱣ ᱞᱮᱱ ᱜᱮ᱾ ᱥᱮ ᱫᱚ ᱵᱟᱝ, ᱚᱱᱟ ᱵᱟᱹᱜᱤᱭᱟᱛᱮ ᱦᱟᱸᱰᱮ ᱟᱨᱚ ᱱᱟᱝᱴᱟ ᱜᱤᱨᱤᱢ ᱡᱩᱛ ᱤᱭᱟᱹᱭᱮᱫᱟ, ᱵᱷᱤᱰᱤᱭᱳᱢ ᱡᱩᱛ ᱮᱫᱟ᱾ कुछ शर्म हया है? ᱢᱮᱱ ᱠᱟᱛᱷᱟ ᱫᱚ ᱦᱩᱭᱩᱜ ᱠᱟᱱᱟ, ᱟᱞᱮᱭᱟᱜ ᱜᱮ ᱞᱟᱡᱟ ᱥᱚᱨᱚᱢ ᱵᱟᱹᱱᱩᱜᱼᱟ᱾ ᱱᱤᱨᱞᱚᱡᱡᱚ ᱦᱚᱭ ᱟᱢ ᱞᱮ ᱨᱳᱥᱴ ᱮᱫ ᱢᱮᱭᱟ, ᱟᱢ ᱫᱚ ᱱᱤᱨᱞᱚᱡᱡᱚ ᱦᱚᱭ ᱴᱷᱤᱠ ᱜᱮ ᱵᱷᱤᱰᱤᱭᱳᱢ ᱡᱩᱛ ᱫᱟᱲᱮᱭᱟᱜ ᱠᱟᱱᱟ, ᱟᱞᱮ ᱜᱮ ᱞᱟᱡᱟᱣ ᱵᱟᱹᱱᱩᱜ ᱛᱟᱞᱮᱭᱟ᱾ ᱚᱱᱟ ᱞᱟᱹᱜᱤᱫ ᱛᱚ ᱟᱢ ᱫᱚ ᱵᱷᱤᱰᱤᱭᱳ ᱞᱮ ᱡᱩᱛ ᱫᱟ, ᱮᱱᱦᱚᱸ ᱵᱟᱢ ᱥᱩᱫᱷᱨᱟᱹᱜ ᱠᱟᱱᱟ᱾ ᱢᱟᱱᱮ ᱟᱞᱮᱭᱟᱜ ᱜᱮ ᱞᱟᱡᱟ ᱥᱚᱨᱚᱢ ᱵᱟᱹᱱᱩᱜ ᱛᱟᱞᱮᱭᱟ, ᱱᱤᱛ ᱦᱚᱸ ᱵᱟᱞᱮ ᱥᱩᱫᱷᱨᱟᱹᱣ ᱦᱚᱪᱚ ᱫᱟᱲᱮᱭᱟᱢ ᱠᱟᱱᱟ᱾ ᱟᱞᱮᱭᱟᱜ ᱜᱮ ᱞᱟᱡᱟ ᱥᱚᱨᱚᱢ ᱵᱟᱹᱱᱩᱜᱼᱟ, ᱢᱟᱱᱮ ᱪᱮᱫ ᱮᱢ ᱢᱮᱱᱟ ᱵᱷᱟᱹᱭ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱵᱩᱡᱷᱟᱹᱣ ᱠᱷᱟᱱ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱷᱟᱱ ᱯᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱩᱫᱤ ᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱡᱚᱛᱚ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱫᱚ ᱴᱟᱴᱟ᱾